my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱴᱩᱰᱤᱭᱳ ᱵᱚᱱ ᱦᱮᱡ ᱟᱠᱟᱱᱟ᱾ ᱟᱫᱚ ᱠᱚᱲᱟ ᱠᱚᱣᱟᱜ ᱢᱟ ᱟᱹᱰᱤ ᱫᱤᱱ ᱨᱮ ᱨᱮᱠᱚᱨᱰᱤᱝ ᱦᱩᱭᱮᱱᱟ ᱱᱟᱦᱟᱜ, ᱚᱱᱟ ᱡᱟᱦᱟᱸᱧ ᱟᱯᱞᱳᱰ ᱠᱮᱜᱼᱟ᱾ ᱟᱨ ᱠᱩᱲᱤ ᱠᱚᱣᱟᱜ ᱱᱟᱦᱟᱜ ᱨᱮᱠᱚᱨᱰᱤᱝ ᱪᱟᱹᱞᱩ ᱟᱠᱟᱱᱟ᱾ ᱟᱫᱚ ᱩᱱᱠᱩ ᱱᱟᱦᱟᱜ ᱪᱮᱫ ᱞᱮᱠᱟ ᱠᱚ ᱨᱮᱠᱚᱨᱰᱤᱝᱮᱜᱼᱟ, ᱚᱸᱰᱮ ᱜᱮ ᱱᱟᱦᱟᱜ ᱵᱚᱱ ᱧᱮᱞ ᱧᱚᱜ ᱠᱚᱣᱟ, ᱦᱮᱸ ᱪᱮ᱾ ᱟᱨ ᱱᱚᱛᱮ ᱨᱮᱜᱮ ᱜᱟᱹᱰᱤ ᱫᱚ, ᱟᱨ ᱛᱮᱦᱮᱧ ᱫᱚ ᱤᱧ ᱴᱷᱮᱱ ᱡᱟᱢᱤᱱᱫᱟᱨ ᱠᱚ ᱮᱢ ᱦᱚᱴᱚ ᱟᱠᱟᱫᱼᱟ ᱪᱮ ᱵᱟᱝᱟ, ᱪᱮᱫ ᱞᱮᱠᱟ ᱯᱚᱨᱤᱪᱟᱞᱚᱱᱟ ᱯᱩᱭᱥᱟᱹ ᱴᱟᱠᱟ ᱨᱮᱭᱟᱜ ᱱᱟᱦᱟᱜ ᱛᱟᱵᱚᱱ, ᱦᱮᱸ ᱪᱮ, ᱩᱱᱠᱩ ᱥᱤᱝᱜᱟᱨ ᱠᱚ ᱡᱚᱢ ᱧᱩ ᱠᱚᱨᱮᱱᱟᱜ᱾ ᱟᱨ ᱫᱮᱞᱟ ᱚᱱᱛᱮ ᱜᱮ ᱱᱟᱦᱟᱜ ᱵᱚᱱ ᱪᱟᱞᱟᱜᱼᱟ᱾ ᱟᱨ ᱵᱚᱦᱩᱛ ᱥᱤᱛᱩᱝ ᱫᱚ ᱛᱮᱦᱮᱧ ᱫᱚ ᱵᱟᱭ ᱵᱩᱡᱷᱟᱹᱜ ᱠᱟᱱᱟ, ᱨᱤᱢᱤᱞ ᱧᱚᱜ ᱟᱠᱟᱱ ᱦᱟᱸᱜ᱾ ᱟᱨ ᱨᱮᱠᱚᱨᱰᱤᱝ ᱫᱚ ᱤᱱᱟᱹᱜ ᱫᱚ ᱵᱟᱠᱚ ᱵᱷᱤᱲ ᱟᱠᱟᱱᱟ, DSR ᱮ ᱦᱮᱡ ᱧᱚᱜ ᱟᱠᱟᱱᱟ ᱱᱟᱦᱟᱜ, ᱟᱨ ᱫᱤᱞᱤᱯ, ᱦᱮᱸ ᱪᱮ᱾ ᱟᱨ ᱧᱮᱞ ᱧᱚᱜ ᱠᱚᱢᱟ ᱠᱩᱲᱤ ᱠᱚᱫᱚ ᱱᱟᱦᱟᱜ ᱚᱠᱚᱭ ᱠᱚᱠᱚ ᱦᱮᱡ ᱟᱠᱟᱱᱟ, ᱦᱮᱸ ᱪᱮ᱾ ᱠᱟᱱᱟ ᱛᱚᱵᱮ᱾ ᱱᱩᱭ ᱱᱟᱦᱟᱜ ᱛᱟᱵᱚᱱ ᱰᱟᱭᱨᱮᱠᱴᱚᱨ ᱫᱤᱞᱤᱯ ᱫᱟᱫᱟ, ᱪᱮᱫ ᱞᱮᱠᱟ ᱠᱚ ᱥᱮᱨᱮᱧᱟ ᱞᱟᱹᱭᱮᱜᱼᱟ᱾ ᱟᱨ ᱛᱮᱦᱮᱧ ᱫᱚ ᱥᱴᱩᱰᱤᱭᱳ ᱢᱟᱹᱞᱤᱠ ᱫᱚ DSR ᱱᱟᱦᱟᱜ᱾ ᱱᱚᱜᱼᱚᱭ ᱱᱚᱝᱠᱟ ᱨᱩᱢ ᱠᱚᱢᱟ᱾ ᱟᱞᱚᱢ ᱵᱚᱨᱚᱜᱼᱟ ᱢᱮᱛᱟᱭ ᱢᱮ᱾ ᱵᱟᱡᱮ? ᱵᱚᱨᱚ ᱫᱚ ᱵᱟᱝᱟ, ᱫᱤᱞᱤᱯ ᱫᱟᱫᱟ ᱛᱮᱦᱮᱧ ᱰᱟᱭᱨᱮᱠᱴ ᱮ ᱮᱢᱮᱜᱼᱟ᱾ ᱥᱮᱨᱮᱧ ᱠᱚᱫᱚ ᱨᱮᱠᱚᱨᱰᱤᱝ ᱦᱩᱭ ᱜᱚᱫ ᱮᱱᱟ ᱱᱟᱦᱟᱜ, ᱠᱩᱲᱤ ᱠᱚᱣᱟᱜ ᱠᱚ᱾ ᱱᱤᱛᱚᱜ ᱫᱚ ᱥᱟᱡᱟᱣ ᱥᱟᱯᱲᱟᱜ ᱠᱟᱱᱟ ᱱᱟᱦᱟᱜ᱾ ᱟᱨ ᱱᱚᱣᱟ ᱯᱟᱥᱴᱟ ᱜᱮ ᱱᱟᱦᱟᱜ ᱥᱩᱴ ᱫᱚ ᱪᱟᱹᱞᱩᱜᱼᱟ ᱛᱟᱵᱚᱱ ᱱᱚᱰᱮ ᱜᱮ᱾ ᱟᱨ ᱛᱮᱦᱮᱧ ᱫᱚ ᱱᱟᱦᱟᱜ ᱟᱥᱱᱟ ᱯᱟᱛᱟ ᱨᱮᱦᱚᱸ ᱫᱷᱟᱢᱟᱞ ᱦᱩᱭᱩᱜᱼᱟ᱾ ᱟᱥᱱᱟ ᱯᱟᱛᱟ ᱦᱩᱭᱩᱜ ᱠᱟᱱᱟ ᱱᱟᱦᱟᱜ᱾ ᱱᱚᱜᱼᱚᱭ ᱱᱚᱝᱠᱟ ᱥᱮᱴᱚᱯ ᱠᱚᱫᱚ ᱱᱤᱡᱮ ᱵᱟᱡᱟᱣ ᱱᱚᱝᱠᱟᱢ ᱵᱟᱡᱟᱭᱟ, ᱰᱷᱩᱲᱩᱥ ᱰᱷᱩᱲᱩᱥ᱾ ᱯᱟᱭᱰᱚᱨ ᱠᱚ ᱡᱚᱛᱚᱣᱟᱜ ᱠᱚ ᱫᱚᱦᱚ ᱟᱠᱟᱫ ᱪᱮ ᱪᱮᱫ ᱠᱟᱱᱟ? ᱚᱭᱮᱞ ᱠᱟᱱᱟ ᱚᱱᱟ ᱫᱚ᱾ ᱨᱚᱜᱷᱩ ᱥᱟᱶᱟᱭᱟ᱾ ᱱᱚᱜᱼᱚᱭ ᱱᱟᱣᱟ ᱜᱮ ᱵᱚᱞᱚ ᱟᱠᱟᱱᱟ᱾ ᱟᱨ ᱱᱩᱠᱤᱱ, ᱟᱹᱵᱤᱱᱟᱜ ᱧᱩᱛᱩᱢ ᱪᱮᱫ? ᱦᱤᱲᱤᱧ ᱠᱮᱫ᱾ ᱡᱤᱣᱤ ᱡᱷᱟᱨᱱᱟ᱾ ᱡᱤᱣᱤ ᱡᱷᱟᱨᱱᱟ᱾ ᱵᱮᱴᱟ ᱛᱟᱹᱠᱤᱱ ᱱᱩᱠᱤᱱ ᱠᱤᱱ ᱥᱮᱴᱮᱨ ᱟᱠᱟᱱᱟ᱾ ᱦᱮᱸ᱾ ᱠᱷᱟᱹᱞᱤ ᱡᱤᱣᱤ ᱠᱚᱫᱚ ᱡᱤᱭᱟᱹᱲ ᱜᱮ ᱢᱮᱱᱟᱜᱼᱟ᱾ ᱱᱚᱣᱟ ᱮᱥᱮ ᱠᱷᱟᱹᱞᱤ RS home ᱵᱷᱤᱛᱨᱤ ᱨᱮᱞᱮ ᱵᱚᱞᱚ ᱟᱠᱟᱱᱟ᱾ ᱟᱹᱰᱤ ᱪᱮᱦᱨᱟ ᱞᱮ ᱵᱩᱡᱷᱟᱹᱣ ᱠᱟᱱᱟ᱾ ᱱᱚᱛᱮ ᱠᱷᱟᱹᱞᱤ ᱮᱭᱟᱨ ᱠᱚᱱᱰᱤᱥᱚᱱ ᱞᱟᱜᱟᱣ ᱟᱠᱟᱱᱟ᱾ ᱮᱠᱫᱚᱢ᱾ ᱱᱚᱜᱼᱚᱭ ᱱᱟᱦᱟᱜ, ᱱᱚᱜᱼᱚᱭ ᱤᱭᱟᱹ, ᱦᱮᱸ᱾ ᱨᱟᱢᱯᱟᱲ ᱨᱟᱲᱟᱝ ᱞᱟᱹᱜᱤᱫ ᱛᱮ᱾ ᱟᱨ ᱦᱟᱱᱟ ᱢᱟᱲᱟᱝᱟᱜ ᱪᱮᱫ ᱞᱮᱠᱟ ᱠᱮᱜᱼᱟ? ᱢᱟᱲᱟᱝᱟᱜ ᱟᱢᱟᱜ ᱥᱩᱴ ᱨᱮ? ᱟᱹᱰᱤ ᱪᱮᱦᱨᱟ᱾ ᱟᱹᱰᱤ ᱠᱚᱰᱟ ᱟᱠᱟᱱᱟ᱾ ᱟᱹᱰᱤ ᱱᱟᱯᱟᱭ᱾ ᱚᱱᱟ ᱵᱟᱠᱚ ᱥᱮᱴᱮᱨ ᱫᱟᱲᱮᱭᱟᱜᱼᱟ, ᱦᱮᱸ? ᱵᱟᱝᱟ, ᱵᱟᱝᱟ, ᱵᱟᱝᱟ᱾ ᱱᱚᱛᱮᱧ ᱫᱚᱦᱚ ᱠᱟᱱᱟ, ᱨᱟᱢ ᱞᱚᱠᱷᱚᱱᱤᱧ ᱫᱚᱦᱚ ᱠᱟᱜ ᱠᱤᱱᱟ, ᱵᱩᱡᱷᱟᱹᱣ? ᱦᱟᱱᱟ ᱠᱚ ᱥᱮᱨᱮᱧ ᱟᱠᱟᱫ, ᱴᱩᱠᱠᱟ ᱠᱟᱛᱮ᱾ ᱚᱱᱟ ᱴᱟᱴᱠᱟ, ᱴᱟᱴᱠᱟ ᱪᱮᱫ ᱞᱮᱠᱟ ᱦᱩᱭ ᱞᱟᱹᱭ ᱨᱮ ᱚᱱᱟ? ᱦᱩᱭᱩᱜᱼᱟ ᱱᱟᱦᱟᱜ ᱛᱟᱵᱚᱱ ᱵᱷᱤᱛᱤᱨ ᱨᱮ ᱥᱮᱨᱮᱧ᱾ ᱪᱟᱨ ᱨᱟᱣᱩᱱᱰ ᱫᱷᱟᱨᱟ ᱨᱩᱢ ᱠᱟᱱᱟ, ᱦᱟᱞᱠᱟ ᱥᱟᱞᱠᱟ᱾ ᱱᱚᱰᱮ ᱠᱷᱚᱱ ᱜᱮ ᱨᱩ ᱟᱲᱟᱝ, ᱱᱚᱰᱮ ᱛᱩᱢᱫᱟᱜ ᱴᱟᱢᱟᱠ ᱥᱟᱰᱮ ᱠᱟᱱᱟ ᱜᱩᱰ ᱜᱩᱰ᱾ ᱱᱚᱜᱼᱚᱭ ᱱᱚᱣᱟ ᱱᱟᱦᱟᱜ ᱤᱭᱟᱨᱯᱷᱳᱱ ᱞᱮᱠᱟᱱᱟᱜ ᱚᱱᱮ ᱵᱚᱱ ᱞᱟᱜᱟᱣ ᱦᱩᱭᱩᱜᱼᱟ᱾ Hello, hello, hello. Hello, hello. ᱱᱤᱛᱚᱜ ᱱᱟᱦᱟᱜ ᱥᱩᱴᱤᱝ ᱪᱟᱹᱞᱩᱜ ᱠᱟᱱᱟ ᱛᱟᱵᱚᱱ᱾ ᱱᱚᱣᱟ ᱠᱚᱨᱮ ᱛᱩᱢᱫᱟᱜ ᱴᱟᱢᱟᱠ᱾ ᱟᱨ ᱱᱚᱛᱮ ᱠᱷᱚᱱᱤᱧ ᱫᱮᱠᱷᱟᱣ ᱧᱚᱜ ᱟᱯᱮ ᱠᱟᱱᱟ ᱵᱟᱨᱦᱮ ᱠᱷᱚᱱ᱾ ᱱᱚᱰᱮ ᱱᱟᱦᱟᱜ ᱥᱤᱧ ᱯᱚᱴᱚᱢ ᱟᱛᱮᱫ ᱥᱮᱨᱮᱧ ᱯᱟᱲᱟᱜᱼᱟ᱾ ᱱᱚᱰᱮ ᱱᱚᱝᱠᱟᱢ ᱥᱤᱧᱟ ᱟᱨ ᱯᱩᱨᱟᱹ ᱟᱢᱟᱜ ᱟᱣᱟᱡᱽ ᱥᱩᱢᱩᱝ ᱟᱸᱡᱚᱢᱚᱜᱼᱟ ᱱᱚᱰᱮ ᱫᱚ᱾ ᱟᱹᱰᱤ ᱵᱷᱮᱜᱟᱨ ᱮᱢ ᱯᱟᱪᱮᱫ ᱦᱚᱲ ᱫᱚ᱾